ᱡᱚᱦᱟᱨ ᱜᱮ ᱜᱟᱛᱮ ᱠᱚ, ᱥᱟᱱᱛᱷᱟᱞ ᱵᱟᱵᱟ ᱵᱤᱡᱽᱞᱤ ᱛᱮ ᱠᱟᱨᱮᱱᱴ ᱮᱱᱛᱮ ᱡᱤᱣᱤ ᱪᱟᱞᱟᱣ ᱮᱱ ᱛᱟᱭᱟ᱾ ᱜᱟᱛᱮ ᱠᱚ, ᱪᱟᱞᱟᱣ ᱞᱮᱱᱟᱭ ᱯᱮᱲᱟ ᱦᱚᱲᱚᱜ ᱟᱡ ᱨᱮᱱ ᱵᱮᱴᱤ ᱴᱷᱮᱡ, ᱞᱮᱠᱤᱱ ᱚᱸᱰᱮ ᱠᱷᱚᱱ ᱵᱟᱭ ᱨᱩᱣᱟᱹᱲ ᱫᱟᱲᱮᱭᱟᱫᱟ᱾ ᱨᱩᱣᱟᱹᱲ ᱮᱱ ᱛᱟᱭᱟ ᱛᱚ ᱩᱱᱤᱭᱟᱜ ᱜᱚᱡ ᱦᱚᱲᱢᱚ᱾ ᱜᱟᱛᱮ ᱠᱚ, ᱱᱚᱣᱟ ᱜᱷᱟᱴᱱᱟ ᱟᱠᱟ ᱨᱮᱱᱟᱜ ᱠᱟᱱᱟ, ᱪᱮᱫ ᱢᱟᱢᱞᱟ ᱠᱟᱱᱟ ᱟᱨ ᱟᱹᱠᱷᱤᱨ ᱱᱤᱱ ᱢᱟᱨᱟᱝ ᱜᱷᱟᱴᱱᱟ ᱪᱤᱠᱟᱛᱮ ᱜᱷᱟᱴᱟᱣ ᱮᱱᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ ᱮᱦᱚᱵ ᱠᱷᱚᱱ ᱢᱩᱪᱟᱹᱫ ᱦᱟᱹᱵᱤᱡ᱾ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱷᱟᱲᱠᱷᱚᱸᱰ ᱨᱮᱱᱟᱜ ᱯᱟᱹᱠᱩᱲ ᱡᱮᱞᱟ ᱟᱢᱲᱟᱯᱟᱲᱟ ᱯᱨᱚᱠᱷᱚᱸᱰ ᱚᱱᱛᱚᱨᱜᱚᱛ ᱢᱤᱫᱴᱮᱡ ᱟᱛᱳ ᱵᱟᱨᱚᱢᱟᱹᱥᱤᱭᱟᱹ, ᱟᱨ ᱩᱱᱤ ᱵᱟᱨᱚᱢᱟᱹᱥᱤᱭᱟᱹ ᱨᱮᱱ ᱜᱮ ᱱᱩᱭ ᱥᱟᱱᱛᱷᱟᱞ ᱵᱟᱵᱟ ᱫᱚᱭ ᱛᱟᱦᱮᱸ ᱞᱮᱱᱟ, ᱡᱟᱦᱟᱸ ᱫᱚ ᱟᱡ ᱨᱮᱱ ᱵᱮᱴᱤ, ᱡᱟᱦᱟᱸ ᱫᱚᱠᱚ ᱢᱮᱛᱟᱜᱼᱟ ᱠᱚᱪᱟ ᱴᱚᱞᱟ, ᱚᱸᱰᱮ ᱪᱟᱞᱟᱣ ᱞᱮᱱᱟᱭ ᱯᱮᱲᱟ ᱦᱚᱲᱚᱜ ᱢᱮᱱᱛᱮ᱾ 29 ᱛᱟᱹᱨᱤᱠᱷ ᱰᱮᱴ ᱫᱚ ᱛᱟᱦᱮᱸ ᱞᱮᱱᱟ, ᱥᱮᱛᱟᱜ ᱨᱮᱱᱟᱜ ᱞᱟᱜᱽᱵᱷᱟᱜᱽ 9:30 ᱵᱟᱡᱮ ᱩᱱᱤᱭᱟᱜ ᱚᱲᱟᱜ ᱯᱚᱦᱪᱟᱜ ᱠᱷᱚᱱ ᱞᱟᱦᱟ ᱨᱮᱜᱮ ᱩᱱᱤ ᱡᱟᱦᱟᱸ ᱟᱡ ᱨᱮᱱ ᱵᱮᱴᱤ ᱛᱟᱦᱮᱸ ᱞᱮᱱᱟ, ᱠᱷᱮᱛ ᱨᱮ ᱦᱩᱲᱩ ᱨᱚᱦᱚᱭ ᱴᱷᱮᱡ ᱮ ᱛᱟᱦᱮᱸ ᱞᱮᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱱᱮᱛᱟᱨ ᱫᱚ ᱦᱩᱲᱩ ᱨᱚᱦᱚᱭ ᱫᱤᱱ ᱠᱟᱱᱟ, ᱟᱨ ᱡᱟᱫᱟ ᱠᱷᱚᱱ ᱡᱟᱫᱟ ᱟᱵᱚ ᱥᱟᱱᱛᱷᱟᱞ ᱟᱹᱫᱤᱵᱟᱹᱥᱤ ᱫᱚ ᱦᱩᱲᱩ ᱠᱷᱮᱛ ᱨᱮᱜᱮ ᱵᱚᱱ ᱛᱟᱦᱮᱱᱟ᱾ ᱟᱨ ᱱᱚᱝᱠᱟ ᱜᱮ ᱡᱟᱦᱟᱸ ᱱᱩᱭ ᱵᱟᱵᱟ ᱨᱮᱱ ᱡᱟᱦᱟᱸ ᱵᱮᱴᱤ ᱛᱟᱦᱮᱸ ᱞᱮᱱᱟ, ᱱᱩᱭ ᱦᱚᱸ ᱠᱷᱮᱛ ᱨᱮᱜᱮ ᱛᱟᱦᱮᱸ ᱞᱮᱱᱟ, ᱟᱨ ᱚᱸᱰᱮ ᱠᱷᱚᱱ ᱧᱟᱯᱟᱢ ᱠᱟᱛᱮ ᱜᱮ ᱩᱱᱤ ᱫᱚ ᱞᱟᱜᱽᱵᱷᱟᱜᱽ 11:30 ᱵᱟᱡᱮ ᱞᱮᱠᱟ ᱣᱟᱯᱟᱥ ᱟᱭᱟᱜ ᱚᱲᱟᱜ ᱮ ᱨᱩᱣᱟᱹᱲ ᱠᱟᱱ ᱛᱟᱦᱮᱱᱟ᱾ ᱜᱟᱛᱮ ᱠᱚ, ᱢᱤᱫᱴᱮᱡ ᱠᱷᱮᱛ, ᱚᱱᱠᱟᱱᱟᱜ ᱠᱷᱮᱛ ᱡᱟᱦᱟᱸ ᱫᱚ 11,000 ᱛᱟᱨ ᱨᱮᱱᱟᱜ ᱡᱟᱨᱡᱟᱨ ᱥᱛᱷᱤᱛᱤ, ᱟᱨ ᱚᱱᱟ ᱨᱮᱜᱮ ᱯᱮᱭᱟ ᱛᱟᱹᱨ ᱛᱟᱦᱮᱸ ᱞᱮᱱᱟ, ᱡᱟᱦᱟᱸ ᱫᱚ ᱢᱤᱫᱴᱮᱡ ᱛᱟᱹᱨ ᱠᱚ ᱞᱟᱹᱭᱫᱟ ᱟᱹᱰᱤ ᱜᱮ ᱞᱟᱛᱟᱨ ᱛᱟᱦᱮᱸ ᱞᱮᱱᱟ, ᱟᱨ ᱚᱱᱟᱛᱮ ᱡᱟᱦᱟᱸᱭ ᱦᱚᱲᱮ ᱯᱟᱨᱚᱢᱚᱜ ᱠᱷᱟᱱ ᱢᱮᱱ ᱫᱟᱲᱮᱭᱟᱜᱼᱟ ᱵᱚᱱ ᱠᱤ ᱦᱚᱴᱚᱜ ᱛᱮᱦᱚᱸ ᱵᱟᱝ ᱦᱩᱭ ᱟᱭᱟ᱾ ᱟᱨ ᱚᱱᱠᱟᱱ ᱡᱟᱭᱜᱟ ᱨᱮ ᱩᱱᱤ ᱵᱟᱵᱟ ᱟᱹᱠᱷᱤᱨ ᱪᱮᱫ ᱠᱷᱟᱹᱛᱤᱨ ᱛᱮ ᱪᱟᱞᱟᱣ ᱮᱱᱟᱭ, ᱱᱚᱣᱟ ᱫᱚ ᱚᱠᱚᱭ ᱦᱚᱸ ᱵᱟᱠᱚ ᱵᱟᱲᱟᱭᱟ᱾ ᱞᱮᱠᱤᱱ ᱦᱚᱲ ᱱᱚᱣᱟ ᱥᱚᱢᱵᱷᱟᱵᱚᱱᱟ ᱠᱚ ᱡᱟᱛᱟᱣ ᱮᱫᱟ ᱠᱤ ᱚᱱᱟ ᱛᱟᱹᱨ ᱛᱮᱜᱮ ᱠᱟᱨᱮᱱᱴ ᱠᱟᱛᱮ ᱩᱱᱤᱭᱟᱜ ᱡᱤᱣᱤ ᱪᱟᱞᱟᱣ ᱜᱚᱫ ᱠᱟᱱ ᱛᱟᱭᱟ᱾ ᱜᱟᱛᱮ ᱠᱚ, ᱚᱱᱟ ᱠᱷᱮᱛ ᱨᱮ ᱡᱟᱵ ᱢᱤᱫᱴᱮᱡ ᱩᱞᱴᱟᱹᱣ ᱟᱠᱟᱱ, ᱧᱩᱨ ᱟᱠᱟᱱ ᱦᱚᱲ ᱠᱚ ᱧᱮᱞᱮ ᱠᱟᱱᱟ, ᱛᱚ ᱟᱰᱮ ᱯᱟᱥᱮ ᱨᱮᱱ ᱡᱟᱦᱟᱸ ᱦᱚᱲ ᱠᱚ ᱛᱟᱦᱮᱸ ᱞᱮᱱᱟ, ᱫᱟᱹᱲ ᱠᱟᱛᱮ ᱠᱚ ᱡᱟᱢᱟᱭᱮᱱᱟ ᱟᱨ ᱠᱚ ᱧᱮᱞᱮ ᱠᱟᱱᱟ ᱠᱤ ᱢᱤᱫᱴᱮᱡ ᱦᱚᱲ ᱡᱟᱦᱟᱸ ᱫᱚ ᱚᱱᱟ ᱠᱷᱮᱛ ᱨᱮ ᱩᱞᱴᱟᱹᱣ ᱟᱠᱟᱱᱟᱭ᱾ ᱡᱟᱵ ᱥᱩᱨ ᱥᱟᱰᱟᱣ ᱠᱟᱛᱮ ᱠᱚ ᱧᱮᱞ ᱠᱮᱫᱮᱭᱟ, ᱩᱱᱤᱭᱟᱜ ᱦᱚᱲᱢᱚ, ᱩᱱᱤᱭᱟᱜ ᱢᱮᱫᱦᱟ ᱵᱮᱥ ᱛᱮᱠᱚ ᱧᱮᱞ ᱠᱮᱫ ᱛᱟᱭᱟ, ᱛᱟᱵ ᱠᱚ ᱵᱟᱲᱟᱭ ᱠᱮᱫᱟ ᱠᱤ ᱱᱩᱭ ᱢᱟᱛᱚ ᱩᱱᱤ ᱵᱟᱵᱟ ᱠᱟᱱᱟᱭ, ᱡᱟᱦᱟᱸ ᱫᱚ ᱟᱡᱨᱮᱱ ᱵᱮᱴᱤ ᱴᱷᱮᱡ ᱯᱮᱲᱟ ᱦᱚᱲᱚᱜ ᱢᱮᱱᱛᱮ ᱦᱮᱡ ᱞᱮᱱᱟᱭ᱾ ᱞᱮᱠᱤᱱ ᱯᱮᱲᱟ ᱦᱚᱲᱚᱜ ᱠᱷᱚᱱ ᱣᱟᱯᱟᱥ ᱮ ᱨᱩᱣᱟᱹᱲ ᱠᱟᱱ ᱛᱟᱦᱮᱱᱟ᱾ ᱟᱨ ᱚᱱᱟ ᱡᱟᱦᱟᱸ ᱞᱮᱠᱟᱛᱮ ᱩᱱᱤ ᱪᱟᱞᱟᱣ ᱞᱮᱱᱟᱭ ᱥᱮ ᱡᱟᱦᱟᱸᱴᱟᱜ ᱠᱷᱮᱛ ᱩᱱᱤᱭᱮ ᱵᱚᱞᱚ ᱞᱮᱱᱟ, ᱚᱸᱰᱮ ᱫᱚ ᱚᱠᱚᱭ ᱦᱚᱲ ᱵᱟᱝ ᱛᱟᱦᱮᱸ ᱞᱮᱱᱟ᱾ ᱞᱮᱠᱤᱱ ᱯᱟᱛᱟ ᱵᱟᱹᱱᱩᱜᱼᱟ ᱩᱱᱤ ᱥᱟᱱᱛᱷᱟᱞ ᱵᱟᱵᱟ ᱪᱮᱫ ᱠᱟᱨᱚᱱ ᱛᱮ ᱚᱸᱰᱮ ᱪᱟᱞᱟᱣ ᱮᱱᱟᱭ᱾ ᱡᱮᱞᱮᱠᱟ ᱚᱸᱰᱮ ᱨᱮᱱ ᱥᱛᱷᱟᱱᱤᱭᱚ ᱦᱚᱲ ᱠᱚ ᱞᱟᱹᱭᱮᱫ ᱛᱟᱵᱚᱱᱟ, ᱚᱱᱟ ᱦᱤᱥᱟᱹᱵ ᱛᱮ ᱦᱚᱨ ᱫᱚ ᱚᱱᱠᱟ ᱛᱮᱫᱚ ᱵᱟᱝ ᱛᱟᱦᱮᱸ ᱞᱮᱱᱟ, ᱮᱴᱟᱜ ᱞᱮᱠᱟᱛᱮ ᱛᱟᱦᱮᱸ ᱞᱮᱱᱟ᱾ ᱞᱮᱠᱤᱱ ᱦᱩᱭ ᱫᱟᱲᱮᱭᱟᱜᱼᱟ ᱩᱱᱤ ᱚᱱᱠᱟᱛᱮ ᱪᱟᱞᱟᱜ ᱜᱷᱟᱹᱲᱤᱡ ᱜᱮ ᱚᱱᱟ ᱡᱟᱦᱟᱸ ᱛᱟᱹᱨ ᱛᱟᱦᱮᱸ ᱞᱮᱱᱟ, ᱚᱱᱟ ᱞᱟᱛᱟᱨ ᱛᱟᱹᱨ ᱟᱹᱰᱤ ᱞᱟᱛᱟᱨ ᱛᱟᱦᱮᱸ ᱞᱮᱱᱟ, ᱟᱨ ᱚᱱᱟᱛᱮ ᱠᱟᱨᱮᱱᱴ ᱠᱟᱛᱮ ᱩᱱᱤᱭᱟᱜ ᱡᱤᱣᱤ ᱪᱟᱞᱟᱣ ᱠᱟᱛᱮ ᱮᱱ ᱛᱟᱭᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ, ᱢᱤᱫᱴᱮᱡ ᱵᱟᱵᱟ ᱢᱤᱫᱴᱮᱡ ᱵᱮᱴᱤᱭᱟᱜ ᱚᱲᱟᱜ ᱮ ᱪᱟᱞᱟᱜ ᱠᱟᱱᱟ, ᱟᱹᱰᱤ ᱜᱮ ᱦᱤᱨᱤ ᱵᱟᱲᱟᱭ ᱢᱮᱱᱛᱮ, ᱩᱱᱤᱭᱟᱜ ᱥᱩᱠ ᱫᱩᱠ ᱵᱟᱲᱟᱭ ᱢᱮᱱᱛᱮ, ᱞᱮᱠᱤᱱ ᱩᱱᱠᱩ ᱡᱟᱦᱟᱸ ᱚᱲᱟᱜ ᱦᱚᱲ ᱠᱚ ᱛᱟᱦᱮᱸ ᱞᱮᱱᱟ, ᱩᱱᱠᱩᱣᱟᱜ ᱚᱲᱟᱜ ᱨᱮ ᱢᱤᱫᱴᱮᱡ ᱟᱹᱰᱤ ᱜᱮ ᱫᱩᱠ ᱠᱷᱚᱵᱚᱨ ᱯᱳᱸᱣᱪᱷᱟᱣ ᱮᱱᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱟᱵᱚᱣᱟᱜ ᱡᱷᱟᱲᱠᱷᱚᱸᱰ ᱨᱮᱱᱟᱜ ᱢᱤᱫᱴᱮᱡ ᱚᱱᱠᱟᱱᱟᱜ ᱡᱮᱞᱟ, ᱢᱤᱫᱴᱮᱡ ᱚᱱᱠᱟᱱᱟᱜ ᱟᱛᱳ, ᱢᱤᱫᱴᱮᱡ ᱚᱱᱠᱟᱱᱟᱜ ᱡᱟᱭᱜᱟ, ᱡᱟᱦᱟᱸ ᱫᱚ ᱛᱤᱦᱤᱧ ᱚᱱᱟ ᱟᱛᱳ ᱨᱮᱱ ᱦᱚᱲ ᱟᱹᱰᱤ ᱫᱩᱠ ᱢᱮᱱᱟᱜ ᱠᱚᱣᱟ, ᱟᱹᱰᱤ ᱪᱤᱱᱛᱟᱹ ᱵᱷᱟᱵᱽᱱᱟ ᱨᱮ ᱢᱮᱱᱟᱜ ᱠᱚᱣᱟ ᱠᱤ ᱟᱹᱠᱷᱤᱨ ᱪᱮᱫᱟᱜ ᱱᱤᱱ ᱢᱟᱨᱟᱝ ᱜᱷᱚᱴᱱᱟ ᱜᱷᱟᱴᱟᱣ ᱮᱱᱟ᱾ ᱩᱱᱤ ᱵᱮᱴᱤ ᱡᱟᱦᱟᱸᱭ ᱫᱚ ᱟᱡ ᱵᱟᱵᱟ ᱟᱹᱰᱤ ᱢᱚᱡᱽ ᱛᱮ ᱵᱤᱫᱟᱹ ᱠᱟᱫᱮ ᱛᱟᱦᱮᱱᱟᱭ, ᱩᱱᱤ ᱵᱮᱴᱤ ᱡᱟᱦᱟᱸ ᱫᱚ ᱟᱡ ᱵᱟᱵᱟᱭ ᱢᱮᱛᱟᱫᱮ ᱛᱟᱦᱮᱱᱟ, "ᱵᱟᱵᱟ, ᱢᱚᱡᱽ ᱛᱮ ᱪᱟᱞᱟᱜ ᱢᱮ", ᱞᱮᱠᱤᱱ ᱩᱱᱤ ᱵᱟᱵᱟ ᱢᱚᱡᱽ ᱛᱮ ᱢᱟᱭ ᱪᱟᱞᱟᱣᱮᱱ ᱜᱮᱭᱟ, ᱞᱮᱠᱤᱱ ᱟᱭᱟᱜ ᱚᱲᱟᱜ ᱫᱚ ᱵᱟᱝ, ᱥᱚᱨᱚᱜᱽᱯᱩᱨᱤ ᱛᱮ᱾ ᱜᱟᱛᱮ ᱠᱚ, ᱱᱚᱝᱠᱟᱱᱟᱜ ᱜᱷᱚᱴᱱᱟ, ᱱᱚᱝᱠᱟᱱᱟᱜ ᱢᱟᱱᱡᱟᱨ ᱟᱵᱚ ᱡᱟᱦᱟᱸᱭ ᱜᱮᱠᱚ ᱧᱮᱞ ᱠᱟᱜᱼᱟ, ᱟᱹᱰᱤᱜᱟᱱ ᱡᱤᱣᱤ ᱨᱮ ᱫᱩᱠ ᱠᱚ ᱵᱩᱡᱷᱟᱹᱣ ᱠᱟᱜᱼᱟ᱾ ᱱᱤᱛᱚᱜ ᱱᱚᱣᱟ ᱵᱷᱤᱰᱤᱭᱳ ᱨᱮᱱᱟᱜ ᱟᱭᱢᱟ ᱜᱟᱱ ᱵᱷᱤᱰᱤᱭᱳ ᱵᱮᱱᱟᱣ ᱪᱩᱠᱟᱹᱣ ᱠᱟᱱᱟ, ᱞᱮᱠᱤᱱ ᱥᱟᱱᱟᱢ ᱠᱷᱚᱱ ᱴᱨᱩ ᱮᱱᱰ ᱚᱛᱷᱮᱱᱴᱤᱠ ᱥᱮ ᱱᱤᱭᱩᱡᱽ ᱫᱚ ᱟᱵᱚ ᱱᱚᱣᱟ ᱪᱮᱱᱮᱞ ᱨᱮᱜᱮ ᱵᱚᱱ ᱧᱟᱢ ᱫᱟᱲᱮᱭᱟᱜᱼᱟ᱾ ᱜᱟᱛᱮ ᱠᱚ, ᱛᱤᱦᱤᱧ ᱟᱵᱚ ᱱᱚᱣᱟ ᱡᱟᱹᱯᱩᱫ ᱫᱤᱱ ᱟᱹᱰᱤᱜᱟᱱ ᱥᱟᱵᱫᱷᱟᱱ ᱛᱮ ᱛᱟᱦᱮᱱ ᱨᱮᱱᱟᱜ ᱢᱚᱛᱞᱚᱵ ᱠᱟᱛᱷᱟ ᱢᱮᱱᱟᱜᱼᱟ᱾ ᱟᱜᱟᱨ ᱥᱟᱵᱫᱷᱟᱱᱤ ᱛᱮ ᱟᱵᱚ ᱵᱟᱵᱚᱱ ᱛᱟᱦᱮᱱᱟ, ᱢᱮᱱᱠᱷᱟᱱ ᱛᱚ ᱱᱮᱛᱟᱨ ᱟᱵᱚᱣᱟᱜ ᱡᱤᱣᱤ ᱨᱮᱱᱟᱜ ᱨᱤᱠᱥ ᱟᱹᱰᱤ ᱡᱟᱹᱥᱛᱤ ᱵᱟᱲᱦᱟᱣ ᱤᱫᱤᱜ ᱠᱟᱱᱟ᱾ ᱱᱮᱛᱟᱨ ᱡᱟᱹᱢᱤᱱ ᱡᱟᱦᱟᱸ ᱢᱮᱱᱟᱜᱼᱟ, ᱟᱹᱰᱤ ᱡᱟᱹᱥᱛᱤ ᱞᱚᱦᱚᱫ ᱜᱮ ᱛᱟᱦᱮᱱ ᱠᱟᱱᱟ, ᱵᱤᱧ ᱠᱤᱫᱤᱧ ᱠᱚ ᱩᱰᱩᱠᱚᱜ ᱠᱟᱱᱟ, ᱪᱮᱴᱮᱨ ᱧᱩᱨᱩᱜ ᱨᱮᱱᱟᱜ ᱵᱚᱛᱚᱨ ᱛᱟᱦᱮᱱ ᱠᱟᱱᱟ, ᱵᱤᱡᱽᱞᱤ ᱨᱮᱱᱟᱜ ᱵᱚᱛᱚᱨ ᱛᱟᱦᱮᱱ ᱠᱟᱱᱟ, ᱟᱨᱦᱚᱸ ᱟᱭᱢᱟ ᱜᱟᱱ ᱵᱚᱛᱚᱨ ᱢᱮᱱᱟᱜᱼᱟ ᱜᱟᱛᱮ ᱠᱚ᱾ ᱪᱮᱫᱟᱜ ᱥᱮ ᱟᱵᱚ ᱫᱚ ᱢᱤᱫᱴᱮᱡ ᱤᱱᱥᱟᱱ ᱠᱟᱱᱟ ᱵᱚᱱ, ᱢᱮᱲᱦᱮᱫ ᱨᱤᱱᱤᱡ ᱵᱟᱵᱚᱱ ᱵᱮᱱᱟᱣ ᱠᱟᱱᱟ᱾ ᱟᱵᱚᱣᱟᱜ ᱦᱚᱭ ᱡᱤᱣᱤ ᱦᱟᱥᱟ ᱦᱚᱲᱢᱚ ᱫᱚ ᱛᱤᱱ ᱨᱮᱪᱚᱝ ᱚᱴᱟᱝᱚᱜᱼᱟ, ᱱᱚᱣᱟ ᱫᱚ ᱟᱵᱚ ᱚᱠᱚᱭ ᱦᱚᱸ ᱵᱟᱵᱚᱱ ᱵᱟᱲᱟᱭᱟ᱾ ᱟᱨ ᱱᱚᱣᱟ ᱫᱚ ᱛᱟᱵᱜᱮ ᱥᱩᱨᱪᱷᱤᱛ ᱛᱟᱦᱮᱱ ᱛᱟᱵᱚᱱᱟ, ᱡᱟᱵ ᱟᱵᱚ ᱥᱩᱨᱪᱷᱤᱛ ᱫᱚᱦᱚ ᱨᱮᱱᱟᱜ ᱵᱚᱱ ᱠᱳᱥᱤᱥᱟ, ᱥᱩᱨᱪᱷᱤᱛ ᱫᱚᱦᱚ ᱨᱮᱱᱟᱜ ᱵᱚᱱ ᱪᱮᱥᱴᱟᱭᱟ, ᱥᱩᱨᱪᱷᱤᱛ ᱟᱵᱚ ᱫᱚᱦᱚᱭ ᱨᱮᱱᱟᱜ ᱯᱩᱨᱟᱹ ᱟᱵᱚᱣᱟᱜ ᱢᱚᱛᱞᱚᱵ ᱵᱷᱤᱛᱨᱤ ᱢᱚᱱᱮ ᱠᱷᱚᱱ ᱵᱚᱱ ᱴᱷᱟᱱᱟᱣ ᱩᱛᱟᱹᱨᱟ, ᱛᱟᱵ ᱜᱮᱵᱚᱱ ᱫᱚᱦᱚ ᱫᱟᱲᱮᱭᱟᱜᱼᱟ᱾ ᱡᱟᱦᱟᱱᱟᱜ ᱠᱟᱹᱢᱤ ᱢᱟ ᱡᱟᱹᱨᱩᱨᱤ ᱜᱮᱭᱟ, ᱞᱮᱠᱤᱱ ᱠᱚ ᱢᱮᱱᱟ ᱥᱮᱯᱴᱤ ᱥᱟᱱᱟᱢ ᱠᱷᱚᱱ ᱡᱟᱫᱟ ᱡᱟᱹᱨᱩᱨᱤ ᱢᱮᱱᱟᱜᱼᱟ᱾ ᱥᱮᱯᱴᱤ ᱯᱷᱟᱨᱥᱴ, ᱩᱥᱠᱮ ᱵᱟᱫ ᱠᱟᱹᱢᱤ᱾ ᱛᱚ ᱡᱟᱦᱟᱱᱟᱜ ᱠᱟᱹᱢᱤ ᱨᱮᱜᱮ ᱟᱢ ᱞᱟᱦᱟᱨᱮ ᱥᱮᱯᱴᱤ ᱧᱮᱞ ᱢᱮ᱾ ᱟᱢ ᱡᱟᱦᱟᱸ ᱡᱟᱭᱜᱟ ᱨᱮᱜᱮᱢ ᱪᱟᱞᱟᱜ ᱠᱟᱱᱟ, ᱟᱱᱱᱟᱣᱩᱱ ᱡᱟᱭᱜᱟ ᱨᱮᱢ ᱪᱟᱞᱟᱜ ᱠᱟᱱᱟ, ᱚᱱᱠᱟᱱᱟᱜ ᱡᱟᱭᱜᱟ, ᱡᱟᱦᱟᱸ ᱡᱟᱭᱜᱟ ᱨᱮ ᱵᱟᱨᱮᱛᱮ ᱵᱟᱢ ᱵᱟᱲᱟᱭᱟ, ᱚᱠᱟᱨᱮ ᱠᱩᱸᱭ ᱢᱮᱱᱟᱜᱼᱟ, ᱚᱠᱟᱨᱮ ᱪᱮᱫ ᱢᱮᱱᱟᱜᱼᱟ, ᱚᱠᱟᱨᱮ ᱵᱤᱨ ᱢᱮᱱᱟᱜᱼᱟ, ᱛᱚ ᱚᱱᱠᱟᱱ ᱡᱟᱭᱜᱟ ᱟᱞᱚᱢ ᱪᱟᱞᱟᱜᱼᱟ᱾ ᱪᱮᱫᱟᱜ ᱥᱮ ᱟᱵᱚᱣᱟᱜ ᱡᱤᱣᱤ ᱫᱚ, ᱞᱟᱹᱭ ᱠᱤᱫᱟᱹᱧ, ᱱᱚᱣᱟ ᱦᱚᱭ ᱡᱤᱣᱤ ᱦᱟᱥᱟ ᱦᱚᱲᱢᱚ ᱫᱚ ᱛᱤᱱ ᱨᱮᱪᱚᱝ ᱚᱴᱟᱝᱚᱜᱼᱟ, ᱱᱚᱣᱟ ᱨᱮᱱᱟᱜ ᱫᱚ ᱚᱠᱚᱭ ᱦᱚᱸ ᱵᱟᱵᱚᱱ ᱵᱟᱲᱟᱭᱟ᱾ ᱞᱮᱠᱤᱱ ᱟᱜᱟᱨ ᱥᱟᱵᱫᱷᱟᱱᱤ ᱛᱮᱵᱚᱱ ᱛᱟᱦᱮᱸᱭᱮᱱᱟ, ᱢᱮᱱᱠᱷᱟᱱ ᱱᱚᱣᱟ ᱨᱮᱱᱟᱜ ᱡᱟᱦᱟᱸ ᱩᱢᱨ ᱢᱮᱱᱟᱜᱼᱟ, ᱱᱚᱣᱟ ᱵᱚᱱ ᱵᱟᱲᱦᱟᱣ ᱫᱟᱲᱮᱭᱟᱜᱼᱟ᱾ ᱜᱟᱛᱮ ᱠᱚ, ᱛᱤᱦᱤᱧ ᱟᱵᱚᱣᱟᱜ ᱡᱷᱟᱲᱠᱷᱚᱸᱰ ᱨᱮ, ᱛᱤᱦᱤᱧ ᱟᱵᱚᱣᱟᱜ ᱵᱷᱟᱨᱚᱛ ᱨᱮ ᱟᱭᱢᱟ ᱜᱟᱱ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ, ᱚᱠᱚᱭ ᱫᱚ ᱵᱤᱧ ᱜᱮᱨ ᱛᱮ ᱡᱤᱣᱤ ᱪᱟᱞᱟᱜ ᱠᱟᱱ ᱛᱟᱭᱟ, ᱚᱠᱚᱭ ᱫᱚ ᱪᱮᱴᱮᱨ ᱧᱩᱨ ᱛᱮ ᱡᱤᱣᱤ ᱪᱟᱞᱟᱜ ᱠᱟᱱ ᱛᱟᱭᱟ, ᱚᱠᱚᱭ ᱫᱚ ᱛᱤᱦᱤᱧ 11,000 ᱛᱟᱨ ᱡᱟᱦᱟᱸ ᱛᱟᱦᱮᱸ ᱞᱮᱱᱟ, ᱚᱱᱟ ᱠᱟᱨᱮᱱᱴ ᱠᱟᱛᱮ ᱡᱤᱣᱤ ᱪᱟᱞᱟᱣᱮᱱ ᱛᱟᱭᱟ᱾ ᱜᱟᱛᱮ ᱠᱚ, ᱛᱤᱦᱤᱧ ᱟᱯᱮ ᱡᱟᱦᱟᱸ ᱮᱞᱟᱠᱟ ᱢᱮᱱᱟᱜᱼᱟ, ᱚᱱᱟ ᱮᱞᱟᱠᱟ ᱨᱮᱦᱚᱸ ᱟᱜᱟᱨ ᱱᱚᱝᱠᱟᱱ ᱛᱟᱨ ᱨᱮᱱᱟᱜ ᱡᱟᱨᱡᱟᱨ ᱥᱛᱷᱤᱛᱤ ᱢᱮᱱᱟᱜᱼᱟ, ᱛᱚ ᱱᱚᱣᱟ ᱦᱚᱸ ᱟᱯᱮ ᱠᱳᱥᱤᱥ ᱛᱟᱵᱚᱱ ᱯᱮ, ᱵᱤᱵᱷᱟᱜᱽ ᱠᱷᱚᱱ ᱠᱚᱱᱴᱮᱠᱴ ᱛᱟᱵᱚᱱ ᱯᱮ ᱟᱨ ᱱᱚᱣᱟ ᱛᱟᱨ ᱡᱩᱛ ᱦᱚᱪᱚᱭ ᱛᱟᱵᱚᱱ ᱯᱮ᱾ ᱚᱲᱟᱜ ᱨᱮ ᱱᱮᱛᱟᱨ ᱟᱵᱚ ᱡᱟᱦᱟᱸ ᱚᱲᱟᱜ ᱢᱮᱱᱟᱜᱼᱟ, ᱥᱟᱱᱛᱷᱟᱞ ᱟᱹᱫᱤᱵᱟᱹᱥᱤᱭᱟᱜ ᱚᱲᱟᱜ ᱫᱚ ᱡᱟᱫᱟᱛᱟᱨ ᱢᱮᱱ ᱫᱟᱲᱮᱭᱟᱜᱼᱟ ᱵᱚᱱ ᱠᱷᱟᱯᱨᱟ ᱚᱲᱟᱜ ᱢᱮᱱᱟᱜᱼᱟ᱾ ᱠᱷᱟᱯᱨᱟ ᱚᱲᱟᱜ ᱨᱮ ᱟᱵᱚ ᱞᱟᱭᱤᱱ ᱨᱮᱱᱟᱜ ᱵᱮᱵᱚᱥᱛᱷᱟ ᱦᱚᱸ ᱢᱮᱱᱟᱜ ᱛᱟᱵᱚᱱ ᱜᱮᱭᱟ, ᱞᱮᱠᱤᱱ ᱟᱵᱚ ᱡᱟᱦᱟᱸ ᱛᱟᱨ ᱨᱮᱱᱟᱜ ᱥᱛᱷᱤᱛᱤ ᱢᱮᱱᱟᱜᱼᱟ, ᱟᱹᱰᱤ ᱜᱮ ᱡᱟᱨᱡᱟᱨ ᱥᱛᱷᱤᱛᱤ ᱢᱮᱱᱟᱜ ᱛᱟᱵᱚᱱᱟ, ᱟᱹᱰᱤ ᱜᱮ ᱵᱟᱹᱲᱤᱡ ᱥᱛᱷᱤᱛᱤ ᱢᱮᱱᱟᱜ ᱛᱟᱵᱚᱱᱟ᱾ ᱟᱵᱚ ᱡᱟᱦᱟᱸ ᱨᱮ ᱥᱮᱞᱳ ᱴᱮᱯ ᱛᱮ ᱥᱟᱴᱟᱣ ᱪᱟᱹᱦᱤ, ᱚᱸᱰᱮ ᱯᱞᱟᱥᱴᱤᱠ ᱛᱮᱵᱚᱱ ᱥᱟᱴᱟᱣ ᱠᱟᱜᱼᱟ, ᱜᱮᱸᱫᱽᱨᱮᱡ ᱛᱮᱵᱚᱱ ᱛᱚᱞ ᱠᱟᱜᱼᱟ᱾ ᱜᱟᱛᱮ ᱠᱚ, ᱛᱤᱱᱟᱹᱜ ᱢᱚᱛᱞᱚᱵ ᱟᱵᱚ ᱨᱮᱸᱜᱮᱡ ᱢᱮᱱᱟᱜ ᱵᱚᱱᱟ, ᱥᱮ ᱛᱤᱱᱟᱹᱜ ᱟᱵᱚ ᱠᱮᱭᱟᱨᱞᱮᱥ ᱢᱮᱱᱟᱜ ᱵᱚᱱᱟ, ᱡᱟᱦᱟᱸ ᱫᱚ ᱟᱵᱚ ᱱᱚᱣᱟ ᱵᱚᱱ ᱵᱟᱲᱟᱭ ᱜᱮᱭᱟ ᱠᱤ ᱞᱟᱭᱤᱱ ᱫᱚ ᱢᱤᱫᱴᱮᱱ ᱚᱱᱠᱟᱱᱟᱜ ᱪᱤᱡᱽ ᱠᱟᱱᱟ, ᱡᱟᱦᱟᱸ ᱫᱚ ᱚᱠᱚᱭ ᱦᱚᱸ ᱵᱟᱭ ᱩᱨᱩᱢ ᱵᱚᱱᱟ᱾ ᱵᱟᱵᱟᱢ ᱛᱟᱦᱮᱱ, ᱜᱚᱜᱚᱢ ᱛᱟᱦᱮᱱ, ᱦᱟᱲᱟᱢᱵᱟᱢ ᱛᱟᱦᱮᱱ, ᱵᱩᱲᱦᱤᱜᱚᱢ ᱛᱟᱦᱮᱱ, ᱥᱮ ᱢᱤᱫᱴᱮᱡ ᱜᱤᱫᱽᱨᱟᱹᱢ ᱛᱟᱦᱮᱱ, ᱥᱮ ᱢᱤᱫᱴᱮᱡ 110 ᱥᱟᱞ ᱨᱮᱱ ᱦᱚᱲᱮᱢ ᱛᱟᱦᱮᱱ, ᱚᱠᱚᱭ ᱜᱮ ᱵᱟᱭ ᱩᱨᱩᱢ ᱵᱚᱱᱟ᱾ ᱚᱱᱟᱛᱮ ᱞᱟᱭᱤᱱ ᱠᱷᱚᱱ ᱫᱚ ᱥᱟᱱᱟᱢ ᱠᱷᱚᱱ ᱞᱟᱦᱟᱨᱮ ᱡᱟᱦᱟᱸ ᱡᱟᱭᱜᱟ ᱨᱮᱜᱮ ᱟᱯᱮ ᱵᱳᱨᱰ ᱢᱮᱱᱟᱜ ᱛᱟᱯᱮᱭᱟ, ᱵᱳᱨᱰ ᱨᱮᱱᱟᱜ ᱠᱚᱱᱰᱤᱥᱚᱱ ᱴᱷᱤᱠ ᱴᱷᱟᱠ ᱛᱟᱦᱮᱱ ᱪᱟᱹᱦᱤ᱾ ᱫᱟᱜ ᱫᱤᱱ ᱠᱟᱱᱟ, ᱟᱵᱚᱣᱟᱜ ᱡᱟᱦᱟᱸ ᱵᱷᱤᱛ ᱢᱮᱱᱟᱜᱼᱟ, ᱚᱱᱟ ᱫᱚ ᱦᱟᱥᱟ ᱨᱮᱱᱟᱜ ᱠᱟᱱᱟ, ᱞᱚᱦᱚᱫᱚᱜ ᱠᱟᱱᱟ, ᱠᱟᱨᱮᱱᱴ ᱮᱠ ᱡᱟᱭᱜᱟ ᱠᱷᱚᱱ ᱫᱩᱥᱨᱟᱹ ᱡᱟᱭᱜᱟ ᱪᱟᱞᱟᱣ ᱫᱟᱲᱮᱭᱟᱜᱼᱟ, ᱟᱨ ᱱᱚᱝᱠᱟ ᱪᱟᱞᱟᱜ ᱴᱟᱭᱤᱢ ᱨᱮ ᱟᱵᱚ ᱠᱟᱨᱮᱱᱴ ᱫᱟᱲᱮᱭᱟᱜᱼᱟ ᱵᱚᱱ᱾ ᱚᱱᱟᱛᱮ ᱱᱚᱣᱟ ᱥᱮᱯᱴᱤ ᱵᱚᱦᱚᱛ ᱡᱟᱫᱟ ᱡᱟᱹᱨᱩᱨᱤ ᱜᱮᱭᱟ᱾ ᱪᱟᱦᱮ ᱚᱲᱟᱜ ᱨᱮᱱᱟᱜ ᱛᱟᱨ ᱠᱟᱱ, ᱵᱟᱦᱟᱨ ᱨᱮᱱᱟᱜ ᱛᱟᱨ ᱠᱟᱱ, ᱪᱟᱦᱮ ᱚᱱᱟ ᱫᱚ 440 ᱨᱮᱱᱟᱜ ᱵᱷᱳᱞᱴ ᱨᱮᱱᱟᱜ ᱛᱟᱨ ᱪᱮᱫᱟᱜ ᱵᱟᱝ ᱠᱟᱱ, ᱞᱮᱠᱤᱱ ᱚᱱᱟ ᱠᱷᱚᱱ ᱵᱟᱧᱪᱟᱜ ᱡᱟᱹᱨᱩᱨᱤ ᱜᱮᱭᱟ᱾ ᱪᱮᱫᱟᱜ ᱥᱮ ᱜᱟᱛᱮ ᱠᱚ, ᱠᱟᱨᱮᱱᱴ ᱫᱚᱧ ᱞᱟᱹᱭ ᱠᱮᱫᱟ, ᱢᱤᱫᱴᱮᱡ ᱡᱷᱟᱴᱠᱟ ᱟᱨ ᱟᱵᱚᱣᱟᱜ ᱡᱤᱱᱫᱮᱜᱤ ᱪᱟᱵᱟ ᱩᱛᱟᱹᱨᱚᱜᱼᱟ᱾ ᱟᱨ ᱱᱚᱝᱠᱟ ᱥᱮᱯᱴᱤ ᱟᱜᱟᱨ ᱵᱟᱵᱚᱱ ᱫᱚᱦᱚ ᱠᱮᱫᱟ, ᱢᱮᱱᱠᱷᱟᱱ ᱟᱵᱚ ᱦᱟᱨᱮᱠ ᱡᱟᱭᱜᱟ ᱨᱮ ᱱᱚᱣᱟ ᱞᱟᱭᱤᱯᱷ ᱨᱮ ᱥᱤᱨᱤᱯ ᱚᱨ ᱥᱤᱨᱤᱯ ᱪᱩᱱᱚᱣᱛᱤ ᱜᱮ ᱢᱮᱱᱟᱜᱼᱟ, ᱥᱤᱨᱤᱯ ᱚᱨ ᱥᱤᱨᱤᱯ ᱪᱮᱞᱮᱧᱡᱮᱥ ᱜᱮ ᱢᱮᱱᱟᱜᱼᱟ᱾ ᱱᱚᱣᱟ ᱪᱮᱞᱮᱧᱡᱮᱥ ᱠᱷᱚᱱ ᱟᱵᱚ ᱵᱚᱱ ᱛᱟᱯᱟᱢ ᱫᱟᱲᱮᱭᱟᱜᱼᱟ ᱥᱮ ᱵᱟᱵᱚᱱ ᱛᱟᱯᱟᱢ ᱫᱟᱲᱮᱭᱟᱜᱼᱟ, ᱱᱚᱣᱟ ᱫᱚ ᱰᱤᱯᱮᱱᱰ ᱫᱟᱭ ᱟᱵᱚ ᱴᱷᱮᱱ᱾ ᱞᱟᱭᱤᱯᱷ ᱫᱚ ᱢᱤᱫᱴᱮᱱ ᱚᱱᱠᱟᱱᱟᱜ ᱥᱟᱨᱠᱮᱞ ᱠᱟᱱᱟ ᱜᱟᱛᱮ ᱠᱚ, ᱡᱟᱦᱟᱸ ᱨᱮ ᱟᱹᱪᱩᱨ ᱟᱹᱪᱩᱨ ᱛᱮ ᱢᱤᱫ ᱡᱟᱭᱜᱟ ᱨᱮᱜᱮ ᱵᱚᱱ ᱪᱟᱞᱟᱜᱼᱟ, ᱞᱮᱠᱤᱱ ᱚᱱᱟ ᱟᱹᱪᱩᱨᱚᱜ ᱰᱩᱨᱮᱥᱚᱱ ᱨᱮ ᱟᱭᱢᱟ ᱜᱟᱱ ᱰᱤᱯᱷᱤᱠᱟᱞᱴᱤᱡᱽ ᱵᱚᱱ ᱧᱟᱢ ᱫᱟᱲᱮᱭᱟᱜᱼᱟ, ᱟᱭᱢᱟ ᱜᱟᱱ ᱨᱟᱥᱛᱟ ᱚᱱᱠᱟ ᱵᱚᱱ ᱧᱟᱢ ᱫᱟᱲᱮᱭᱟᱜᱼᱟ, ᱡᱟᱦᱟᱸ ᱫᱚᱵᱚᱱ ᱢᱮᱱ ᱫᱟᱲᱮᱭᱟᱜᱼᱟ ᱟᱵᱚᱣᱟᱜ ᱨᱟᱥᱛᱟ ᱨᱮ, ᱡᱟᱦᱟᱸ ᱨᱮᱫᱚ ᱵᱟᱦᱟ ᱦᱚᱸ ᱦᱩᱭ ᱫᱟᱲᱮᱭᱟᱜᱼᱟ, ᱡᱟᱦᱟᱸ ᱨᱮᱫᱚ ᱡᱟᱹᱱᱩᱢ ᱦᱚᱸ ᱦᱩᱭ ᱫᱟᱲᱮᱭᱟᱜᱼᱟ, ᱡᱟᱦᱟᱸ ᱨᱮᱫᱚ ᱥᱤᱥᱟ ᱦᱚᱸ ᱦᱩᱭ ᱫᱟᱲᱮᱭᱟᱜᱼᱟ᱾ ᱛᱚ ᱱᱚᱣᱟ ᱠᱚ ᱪᱤᱡᱽ ᱠᱷᱚᱱ ᱟᱵᱚ ᱪᱮᱫ ᱞᱮᱠᱟᱛᱮ ᱵᱟᱦᱟᱨ ᱵᱚᱱ ᱩᱰᱩᱠᱚᱜᱼᱟ, ᱱᱚᱣᱟ ᱫᱚ ᱟᱵᱚᱣᱟᱜ ᱢᱤᱫᱴᱮᱡ ᱴᱳᱴᱟᱞ ᱚᱨ ᱴᱳᱴᱟᱞ ᱟᱵᱚᱣᱟᱜ ᱢᱟᱭᱤᱱᱰᱥᱮᱴ ᱯᱟᱨᱮ ᱰᱤᱯᱮᱱᱰ ᱮᱫᱟ, ᱴᱳᱴᱟᱞ ᱚᱨ ᱴᱳᱴᱟᱞ ᱟᱵᱚᱣᱟᱜ ᱡᱟᱦᱟᱸ ᱥᱳᱪ ᱢᱮᱱᱟᱜᱼᱟ, ᱱᱚᱣᱟ ᱯᱟᱨᱮ ᱰᱤᱯᱮᱱᱰ ᱮᱫᱟ᱾ ᱚᱱᱟᱛᱮ ᱠᱩᱪ ᱦᱚᱲ ᱫᱚ ᱟᱠᱚᱣᱟᱜ ᱡᱤᱱᱫᱮᱜᱤ ᱨᱮ ᱟᱭᱢᱟ ᱥᱟᱞ ᱦᱟᱹᱵᱤᱡ ᱡᱤᱣᱮᱫ ᱠᱚ ᱛᱟᱦᱮᱱ ᱠᱟᱱᱟ, ᱟᱨ ᱠᱩᱪ ᱦᱚᱲ ᱫᱚ ᱟᱠᱚᱣᱟᱜ ᱡᱤᱱᱫᱮᱜᱤ ᱨᱮ ᱦᱮᱡ ᱠᱟᱛᱮ ᱜᱮᱠᱚ ᱨᱩᱣᱟᱹᱲᱚᱜ ᱠᱟᱱᱟ᱾ ᱜᱟᱛᱮ ᱠᱚ, ᱠᱩᱪ ᱦᱚᱲ ᱫᱚ ᱱᱚᱝᱠᱟ ᱠᱮᱦᱱᱟ ᱢᱮᱱᱟᱜᱼᱟ ᱠᱤ ᱡᱟᱦᱟᱸᱭ ᱟᱜᱟᱨ ᱵᱟᱹᱲᱤᱡ ᱤᱱᱥᱟᱱ ᱢᱮᱱᱟᱜ ᱠᱚᱣᱟ, ᱩᱱᱠᱩ ᱫᱚ ᱱᱚᱣᱟ ᱫᱷᱟᱹᱨᱛᱤ ᱨᱮ ᱟᱹᱰᱤ ᱫᱤᱱ ᱠᱚ ᱴᱤᱠᱟᱹᱣ ᱮᱫᱟ, ᱟᱨ ᱡᱟᱦᱟᱸᱭ ᱵᱮᱥ ᱤᱱᱥᱟᱱ ᱢᱮᱱᱟᱜ ᱠᱚᱣᱟ, ᱩᱱᱠᱩ ᱫᱚ ᱪᱟᱸᱫᱚ ᱵᱚᱸᱜᱟ ᱡᱚᱞᱫᱤ ᱜᱮ ᱤᱫᱤᱭᱮᱫ ᱠᱚᱣᱟ᱾ ᱪᱮᱫᱟᱜ ᱥᱮ ᱱᱚᱣᱟ ᱡᱟᱦᱟᱸ ᱫᱷᱟᱹᱨᱛᱤ ᱢᱮᱱᱟᱜᱼᱟ, ᱱᱚᱣᱟ ᱫᱚ ᱢᱤᱫᱴᱮᱡ ᱵᱤᱰᱟᱹᱣ ᱦᱚᱞ ᱠᱟᱱᱟ, ᱟᱨ ᱱᱚᱣᱟ ᱵᱤᱰᱟᱹᱣ ᱨᱮ ᱡᱟᱦᱟᱸᱭ ᱠᱚ ᱯᱟᱥᱚᱜ ᱠᱟᱱᱟ, ᱩᱱᱠᱩ ᱫᱚ ᱮᱴᱟᱜ ᱠᱞᱟᱥ ᱨᱮᱠᱚ ᱯᱨᱚᱢᱳᱴᱚᱜ ᱠᱟᱱᱟ᱾ ᱛᱚ ᱱᱚᱣᱟ ᱡᱟᱦᱟᱸ ᱠᱟᱛᱷᱟᱱ ᱢᱮᱱᱟᱜᱼᱟ, ᱱᱚᱣᱟ ᱡᱟᱦᱟᱸ ᱢᱮᱱ ᱫᱟᱲᱮᱭᱟᱜᱼᱟ ᱵᱚᱱ ᱞᱟᱭᱤᱱ ᱢᱮᱱᱟᱜᱼᱟ, ᱱᱚᱣᱟ ᱪᱮᱫ ᱞᱮᱠᱟ ᱟᱯᱮ ᱯᱮ ᱵᱩᱡᱷᱟᱹᱣᱮᱫ ᱛᱟᱵᱚᱱᱟ? ᱱᱚᱣᱟ ᱞᱟᱭᱤᱱ ᱠᱮ ᱵᱟᱨᱮ ᱛᱮ ᱟᱯᱮ ᱵᱟᱨ ᱠᱟᱛᱷᱟ ᱡᱟᱹᱨᱩᱲ ᱯᱮ ᱚᱞ ᱛᱟᱵᱚᱱᱟ᱾ ᱟᱨ ᱩᱱᱤ ᱵᱟᱵᱟ, ᱩᱱᱤ ᱵᱮᱴᱤ, ᱟᱨ ᱩᱱᱠᱩ ᱚᱲᱟᱜ ᱦᱚᱲ ᱞᱟᱹᱜᱤᱫ ᱟᱯᱮ ᱪᱮᱫ ᱚᱞ ᱥᱟᱱᱟᱭᱮᱫ ᱯᱮᱭᱟ, ᱡᱟᱦᱟᱸᱭ ᱫᱚ ᱩᱱᱤ ᱵᱟᱵᱟᱣᱟᱜ ᱛᱟᱺᱜᱤ ᱨᱮ ᱛᱟᱦᱮᱸ ᱞᱮᱱᱟ ᱠᱚ ᱠᱤ ᱵᱟᱵᱟᱭ ᱨᱩᱣᱟᱹᱲᱟ ᱦᱟᱸᱜ, ᱵᱮᱴᱤ ᱧᱮᱞᱮ ᱪᱟᱞᱟᱣ ᱠᱟᱱᱟ᱾ ᱟᱨ ᱩᱱᱤ ᱵᱮᱴᱤ ᱡᱟᱦᱟᱸ ᱫᱚ ᱱᱚᱣᱟ ᱟᱸᱥ ᱠᱟᱛᱮ ᱵᱤᱫᱟᱹ ᱞᱮᱫᱮᱭᱟᱭ, ᱵᱟᱵᱟ ᱚᱲᱟᱜ ᱮ ᱯᱳᱸᱣᱪᱷᱟᱣ ᱞᱮᱱᱠᱷᱟᱱ ᱯᱷᱳᱱ ᱠᱟᱛᱮ ᱞᱟᱹᱭᱟᱹᱧᱟᱭ ᱦᱟᱸᱜ᱾ ᱞᱮᱠᱤᱱ ᱜᱟᱛᱮ ᱠᱚ, ᱟᱜᱟᱨ ᱵᱚᱱ ᱢᱮᱱᱟ ᱠᱤ ᱢᱤᱫᱴᱮᱡ ᱩᱱᱤ ᱵᱟᱵᱟ ᱫᱚ ᱪᱮᱫ ᱱᱚᱝᱠᱟ ᱜᱮ ᱟᱱᱮᱡᱩᱠᱮᱴᱮᱰ ᱮ ᱛᱟᱦᱮᱸ ᱞᱮᱱᱟ? ᱛᱚ ᱱᱚᱣᱟ ᱨᱮᱱᱟᱜ ᱡᱚᱵᱟᱵ ᱫᱚ ᱦᱩᱭᱩᱜ ᱠᱟᱱ ᱛᱟᱵᱚᱱᱟ ᱵᱟᱝ᱾ ᱪᱮᱫᱟᱜ ᱥᱮ ᱱᱩᱭ ᱵᱟᱵᱟ ᱫᱚ ᱢᱤᱫᱴᱮᱡ ᱚᱱᱠᱟᱱ ᱡᱟᱭᱜᱟ ᱨᱮᱱ ᱦᱚᱲ ᱠᱟᱱᱟᱭ, ᱚᱱᱠᱟᱱ ᱦᱚᱲ ᱥᱟᱶᱛᱮ ᱩᱱᱤᱭᱟᱜ ᱫᱩᱲᱩᱵ ᱛᱤᱸᱜᱩ ᱛᱟᱦᱮᱸ ᱞᱮᱱ ᱛᱟᱭᱟ, ᱡᱟᱦᱟᱸ ᱫᱚᱵᱚᱱ ᱢᱮᱱ ᱫᱟᱲᱮᱭᱟᱜᱼᱟ ᱱᱩᱭ ᱫᱚ ᱯᱩᱞᱤᱥ ᱮ ᱛᱟᱦᱮᱸ ᱞᱮᱱᱟ᱾ ᱟᱨ 2024 ᱨᱮ ᱱᱩᱭᱟᱜ ᱨᱤᱴᱟᱭᱟᱨ ᱦᱩᱭ ᱪᱩᱠᱟᱹᱣ ᱠᱟᱱ ᱛᱟᱦᱮᱱᱟ᱾ ᱜᱟᱛᱮ ᱠᱚ, ᱨᱤᱴᱟᱭᱟᱨ ᱠᱟᱛᱮ ᱫᱚ ᱵᱟᱵᱟ ᱛᱟᱠᱚ ᱟᱠᱚᱨᱮᱱ ᱡᱟᱦᱟᱸ ᱵᱮᱴᱤ ᱢᱮᱱᱟᱜ ᱠᱚᱣᱟ, ᱟᱠᱚᱨᱮᱱ ᱡᱟᱦᱟᱸ ᱵᱮᱴᱟ ᱢᱮᱱᱟᱜ ᱠᱚᱣᱟ, ᱟᱠᱚᱣᱟᱜ ᱡᱟᱦᱟᱸ ᱨᱤᱞᱮᱴᱤᱵᱷ ᱢᱮᱱᱟᱜᱼᱟ, ᱚᱱᱟ ᱡᱟᱭᱜᱟ ᱨᱮ ᱟᱹᱰᱤ ᱡᱟᱹᱥᱛᱤ ᱠᱚ ᱪᱟᱞᱟᱜ ᱛᱟᱦᱮᱱᱟ᱾ ᱟᱨ ᱥᱟᱭᱮᱫ ᱱᱩᱭ ᱵᱟᱵᱟ ᱦᱚᱸ ᱱᱚᱝᱠᱟ ᱜᱮ ᱪᱟᱞᱟᱣ ᱞᱮᱱᱟᱭ, ᱞᱮᱠᱤᱱ ᱚᱠᱚᱭ ᱵᱟᱲᱟᱭ ᱠᱟᱱ ᱛᱟᱦᱮᱱᱟ ᱚᱱᱟ ᱫᱚ ᱩᱱᱤᱭᱟᱜ ᱟᱠᱷᱨᱤ ᱫᱤᱱ ᱛᱟᱦᱮᱸ ᱞᱮᱱᱟ᱾ ᱣᱮᱞ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱨ ᱱᱚᱣᱟ ᱜᱷᱚᱴᱱᱟ ᱠᱮ ᱵᱟᱨᱮ ᱛᱮ ᱟᱜᱟᱨ ᱟᱯᱮ ᱡᱟᱦᱟᱱᱟᱜ ᱡᱟᱫᱟ ᱯᱮ ᱵᱟᱲᱟᱭ ᱛᱟᱵᱚᱱᱟ, ᱢᱮᱱᱠᱷᱟᱱ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱦᱟᱸᱜ ᱡᱟᱹᱨᱩᱲ ᱯᱮ ᱚᱞ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱨ ᱡᱚᱦᱟᱨ᱾